ᱠᱤᱱᱛᱩ ᱦᱟᱺᱰᱤ ᱯᱟᱹᱣᱨᱟᱹ ᱨᱮ ᱟᱹᱰᱤᱜᱟᱱ ᱚᱸᱰᱮ ᱠᱚ ᱡᱚᱵᱮᱜ ᱠᱟᱱᱟ᱾ ᱚᱨᱛᱷᱟᱛ ᱚᱸᱰᱮ ᱡᱚᱠᱷᱚᱱ ᱡᱟᱦᱟᱸ ᱱᱟᱦᱟᱜ ᱠᱚ ᱚᱱᱟ ᱮᱥᱳᱥᱤᱭᱮᱥᱚᱱ ᱨᱮ ᱡᱟᱦᱟᱸᱭ ᱚᱨᱜᱟᱱᱟᱭᱤᱡᱽ ᱮᱫᱼᱟ ᱠᱚ, ᱥᱚᱢᱯᱟᱫᱚᱠ ᱠᱚ, ᱯᱨᱮᱥᱤᱰᱮᱱᱴ ᱠᱚ ᱦᱩᱭᱮᱱ, ᱩᱱᱠᱩ ᱚᱱᱟ ᱡᱤᱱᱤᱥ ᱟᱵᱚᱣᱟᱜ ᱦᱟᱺᱰᱤ ᱯᱟᱹᱣᱨᱟᱹ ᱠᱚ ᱯᱨᱚᱢᱳᱴᱮᱜᱼᱟ᱾ ᱪᱮᱫᱟᱜ ᱥᱮ ᱚᱱᱟ ᱠᱷᱟᱹᱛᱤᱨ ᱛᱮ ᱩᱱᱠᱩ ᱠᱚ ᱦᱤᱡᱩᱜ ᱠᱟᱱᱟ ᱦᱟᱺᱰᱤ ᱯᱟᱹᱣᱨᱟᱹ ᱵᱮᱯᱟᱨ ᱠᱚ᱾ ᱱᱚᱜᱼᱚ ᱱᱟ ᱡᱮ ᱡᱟᱦᱟᱸ ᱛᱤᱱᱟᱹᱜ ᱮᱥᱳᱥᱤᱭᱮᱥᱚᱱ ᱟᱵᱚ ᱵᱚ ᱚᱨᱜᱟᱱᱟᱭᱤᱡᱽ ᱮᱜᱼᱟ, ᱟᱨ ᱵᱟᱝᱠᱷᱟᱱ ᱫᱚ ᱡᱟᱛᱨᱟ ᱦᱚᱪᱚᱭᱮᱫ ᱠᱚᱣᱟ, ᱯᱟᱛᱟ ᱦᱚᱪᱚᱭᱮᱫ ᱠᱚᱣᱟ ᱵᱚᱱ, ᱯᱷᱩᱴᱵᱚᱞ ᱦᱩᱭᱩᱜᱚᱜ ᱠᱟᱱᱟ, ᱛᱚ ᱱᱚᱰᱮ ᱱᱟᱥᱮᱱᱟᱜ ᱧᱮᱞᱚᱜᱚᱜ ᱠᱟᱱᱟ ᱟᱵᱚ ᱤᱫᱤ ᱠᱟᱛᱮ ᱜᱮ ᱱᱟᱥᱮᱱᱟᱜ ᱥᱚᱢᱟᱡᱽ ᱨᱮ ᱤᱯᱷᱮᱠᱴ ᱦᱚᱸ ᱦᱤᱡᱩᱜ ᱠᱟᱱᱟ᱾ ᱚᱨᱛᱷᱟᱛ ᱢᱟᱱᱮ ᱟᱵᱚ ᱡᱮ ᱱᱚᱣᱟ ᱠᱚ ᱡᱤᱱᱤᱥ ᱵᱚ ᱯᱨᱚᱢᱳᱴᱮᱫ ᱠᱷᱟᱹᱛᱤᱨ ᱟᱵᱚᱨᱮᱱ ᱟᱭᱳᱼᱵᱟᱵᱟ ᱟᱨ ᱵᱟᱝᱠᱷᱟᱱ ᱫᱚ ᱵᱟᱹᱵᱩ ᱫᱟᱹᱭ ᱡᱟᱦᱟᱸᱭ ᱠᱚ ᱢᱮᱱᱟᱜ ᱠᱚᱣᱟ, ᱱᱤᱛᱚᱜ ᱢᱟ ᱠᱩᱲᱤ ᱜᱤᱫᱽᱨᱟᱹ ᱦᱚᱸᱠᱚ ᱧᱩᱭᱮᱫ ᱜᱮᱭᱟ ᱦᱟᱺᱰᱤ ᱯᱟᱹᱣᱨᱟᱹ᱾ ᱱᱟᱦᱟᱜ ᱡᱮᱱᱟᱨᱮᱥᱚᱱ, ᱱᱚᱜᱼᱚᱭ ᱱᱟ ᱦᱚᱞᱟ ᱢᱟᱦᱫᱮᱨ ᱯᱮ ᱧᱮᱞ ᱞᱮᱜᱮ ᱛᱟᱵᱚᱱᱟ, ᱦᱚᱞᱟ ᱢᱟᱦᱫᱮᱨ ᱨᱮᱱᱟᱜ ᱵᱷᱟᱭᱨᱟᱞ ᱵᱷᱤᱰᱤᱭᱳ ᱯᱮ ᱧᱮᱞ ᱞᱮᱜᱮ ᱛᱟᱵᱚᱱᱟ, ᱥᱟᱠᱟ ᱞᱟᱠᱟ ᱠᱮᱜᱼᱟ ᱠᱚ᱾ ᱦᱳᱭ ᱥᱮ ᱵᱟᱝᱟ? ᱧᱮᱞ ᱠᱮᱜᱼᱟ ᱯᱮ, ᱩᱱᱠᱩ ᱦᱚᱸ ᱠᱩᱲᱤ ᱦᱚᱯᱚᱱ ᱜᱮ ᱛᱟᱵᱚᱱᱟ, ᱟᱵᱚᱨᱮᱱ ᱵᱚᱭᱦᱟ ᱠᱟᱱ ᱜᱮᱭᱟ, ᱚᱠᱚᱭ ᱟᱫᱚᱢ ᱫᱩᱥᱤᱭᱟ, ᱚᱠᱚᱭᱮᱢ ᱢᱮᱛᱟᱭᱟ? ᱟᱨᱮ ᱵᱷᱟᱹᱭ, ᱟᱵᱚ ᱜᱮ ᱱᱚᱰᱮ ᱵᱚ ᱪᱤᱱᱛᱟᱹᱭ ᱢᱟ, ᱱᱟᱥᱮ ᱫᱷᱟᱨᱟ ᱛᱮ ᱴᱷᱤᱠ ᱫᱷᱟᱨᱟ ᱧᱚᱜ ᱵᱚ ᱩᱭᱦᱟᱹᱨ ᱢᱟ᱾ ᱯᱨᱚᱢᱳᱴ ᱦᱚᱲ ᱟᱵᱚ ᱠᱟᱱ ᱜᱮᱭᱟ ᱵᱚ, ᱧᱩ ᱦᱚᱲ ᱦᱚᱸ ᱟᱵᱚ ᱠᱟᱱ ᱜᱮᱭᱟ ᱵᱚ᱾ ᱟᱨᱦᱚᱸ ᱛᱟᱭᱚᱢ ᱛᱮ ᱪᱮᱫ ᱵᱚ ᱢᱮᱱᱟ, ᱵᱟᱝ, ᱟᱵᱚᱣᱟᱜ ᱥᱚᱢᱟᱡᱽ ᱫᱚ ᱵᱚᱠᱚᱞ ᱵᱚᱰᱮᱜ ᱠᱟᱱᱟ ᱟᱨ ᱟᱵᱚᱣᱟᱜ, ᱢᱟᱱᱮ, ᱟᱵᱚ ᱫᱚ ᱵᱟᱵᱚ ᱜᱨᱳ ᱫᱟᱲᱮᱭᱟᱜ ᱠᱟᱱᱟ, ᱟᱵᱚᱣᱟᱜ ᱥᱚᱢᱟᱡᱽ, ᱢᱟᱱᱮ, ᱵᱟᱵᱚ ᱪᱮᱛᱟᱱ ᱛᱮ ᱵᱟᱵᱚ ᱤᱫᱤ ᱨᱟᱠᱟᱵ ᱫᱟᱲᱮᱭᱟᱜ ᱠᱟᱱᱟ᱾ ᱚᱠᱟᱛᱮ ᱦᱩᱭᱩᱜᱚᱜᱼᱟ? ᱪᱮᱫ ᱞᱮᱠᱟᱛᱮ? ᱟᱵᱚ ᱜᱮ ᱢᱩᱬᱩ ᱦᱚᱲ ᱵᱚ, ᱟᱵᱚ ᱠᱟᱱᱟ ᱵᱚ᱾ ᱟᱵᱚ ᱜᱮᱵᱚ ᱡᱮᱛᱮ ᱞᱮᱠᱟᱭᱮᱫᱼᱟ᱾ ᱱᱚᱰᱮ ᱫᱚ ᱚᱠᱚᱭ ᱦᱚᱸ ᱡᱮ ᱵᱟᱦᱨᱮ ᱦᱚᱲ ᱦᱮᱡ ᱠᱟᱛᱮ ᱱᱚᱰᱮ ᱫᱚ ᱟᱢᱟᱜ ᱥᱚᱢᱟᱡᱽ ᱨᱮᱫᱚ ᱡᱮ ᱱᱚᱣᱟ ᱱᱚᱝᱠᱟ ᱜᱷᱚᱴᱟᱜ ᱠᱟᱱᱟ, ᱦᱟᱱᱟ ᱱᱚᱝᱠᱟ ᱜᱷᱚᱴᱟᱜ ᱠᱟᱱᱟ, ᱚᱱᱟ ᱫᱚ ᱠᱮᱵᱮ ᱵᱟᱝ ᱦᱩᱭᱩᱜᱚᱜ ᱠᱟᱱᱟ᱾ ᱢᱤᱫᱴᱮᱱ ᱯᱷᱳᱱ ᱠᱚ ᱥᱟᱵ ᱟᱠᱟᱣᱱᱟ, ᱡᱟᱦᱟᱸ ᱩᱱᱠᱩ ᱫᱚ ᱡᱟᱦᱟᱸ ᱠᱤ ᱤᱱᱵᱷᱚᱞᱵᱷ ᱠᱚ ᱛᱟᱦᱮᱱ ᱠᱟᱱᱟ ᱥᱳᱥᱟᱞ ᱢᱤᱰᱤᱭᱟ ᱨᱮ, ᱡᱟᱦᱟᱸ ᱠᱤ ᱯᱷᱮᱥᱵᱩᱠ ᱦᱩᱭᱮᱱ, ᱤᱭᱩᱴᱩᱵᱽ ᱦᱩᱭᱮᱱ, ᱟᱨ ᱵᱟᱝᱠᱷᱟᱱ ᱫᱚ ᱤᱱᱥᱴᱟᱜᱨᱟᱢ ᱨᱮ ᱦᱩᱭᱮᱱ, ᱡᱟᱹᱥᱛᱤ ᱫᱚ ᱤᱱᱥᱴᱟᱜᱨᱟᱢ ᱨᱮᱜᱮ᱾ ᱛᱚ ᱤᱱᱥᱴᱟᱜᱨᱟᱢ ᱦᱚᱸ ᱠᱷᱟᱨᱟᱯ ᱡᱤᱱᱤᱥ ᱦᱚᱸ ᱵᱟᱝ ᱠᱟᱱᱟ, ᱥᱳᱥᱟᱞ ᱢᱤᱰᱤᱭᱟ ᱟᱹᱰᱤ ᱵᱮᱥ ᱢᱟᱫᱽᱫᱷᱚᱢ ᱠᱟᱱᱟ, ᱡᱟᱦᱟᱸ ᱟᱹᱰᱤ ᱜᱟᱱ ᱡᱤᱱᱤᱥ ᱦᱚᱸ ᱧᱮᱞ ᱠᱟᱛᱮ ᱟᱵᱚ ᱵᱚ ᱪᱮᱫ ᱫᱟᱲᱮᱭᱟᱜᱼᱟ, ᱠᱤᱱᱛᱩ ᱚᱱᱟ ᱨᱮᱱᱟᱜ ᱩᱞᱴᱟᱹ ᱩᱱᱠᱩ ᱠᱚ ᱧᱮᱞᱮᱫᱼᱟ᱾ ᱚᱨᱛᱷᱟᱛ ᱢᱟᱱᱮ ᱟᱠᱚ ᱪᱮᱫ ᱠᱚ ᱵᱩᱡᱷᱟᱹᱣᱮᱫᱼᱟ, ᱤᱧ ᱫᱩᱧ ᱯᱷᱮᱢᱚᱥᱚᱜ ᱢᱟ, ᱟᱨ ᱵᱟᱝᱠᱷᱟᱱ ᱠᱤᱪᱷᱩᱴᱟ ᱱᱚᱰᱮ ᱤᱧ ᱡᱟᱦᱟᱸ ᱞᱮᱠᱟᱱᱟᱜ ᱡᱤᱱᱤᱥ ᱦᱚᱸ ᱠᱨᱤᱭᱮᱴ ᱠᱟᱛᱮ ᱤᱧ ᱱᱟᱥᱮᱱᱟᱜ ᱫᱷᱟᱨᱟ ᱦᱚᱲ ᱠᱚ ᱵᱟᱲᱟᱭᱤᱧ ᱢᱟ᱾ ᱥᱟᱱᱟᱢ ᱠᱚᱜᱮ ᱡᱚᱦᱟᱨ, ᱤᱧ ᱜᱮ ᱵᱤᱡᱩ, ᱟᱨ ᱵᱤᱡᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱮᱦᱮᱧᱟᱜ ᱰᱮᱴ ᱦᱩᱭᱩᱜ ᱠᱟᱱᱟ 15/9/2025᱾ ᱟᱨ ᱛᱮᱦᱮᱧ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱛᱮ ᱵᱷᱤᱰᱤᱭᱳ ᱥᱩᱴᱤᱝ ᱦᱮᱡ ᱟᱠᱟᱱᱟ᱾ ᱟᱨ ᱱᱚᱛᱮ ᱦᱮᱡ ᱨᱮᱭᱟᱜ ᱠᱟᱨᱚᱱ ᱫᱚ ᱦᱩᱭᱩᱜ ᱠᱟᱱᱟ, ᱢᱤᱫᱴᱟᱝ ᱡᱚᱴᱟᱣ ᱱᱟᱜ ᱠᱤᱪᱷᱩ ᱥᱳᱥᱟᱭᱴᱤ ᱵᱟᱨᱮ ᱠᱚᱛᱮ ᱠᱤᱪᱷᱩ ᱜᱟᱱ ᱠᱟᱛᱷᱟ ᱱᱟᱜ ᱮ ᱞᱟᱹᱭ ᱥᱟᱰᱮ ᱟᱵᱚᱱᱟ᱾ ᱛᱚ ᱫᱮᱞᱟ ᱵᱚᱱ ᱛᱮᱦᱮᱧ ᱚᱱᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱚᱱᱟ ᱵᱷᱤᱰᱤᱭᱳ ᱡᱚᱛᱚ ᱠᱚᱜᱮ ᱵᱚᱱ ᱧᱮᱞ ᱥᱟᱸᱜᱮ ᱢᱟ᱾ ᱟᱨ ᱛᱚ ᱵᱚᱭᱦᱟ ᱠᱚ, ᱩᱱᱠᱤᱱ ᱤᱧ ᱡᱚᱴᱟᱣ ᱫᱚ ᱱᱟᱜ ᱠᱤᱱ ᱦᱩᱭᱩᱜ ᱠᱟᱱ ᱛᱟᱵᱚᱱᱟ ᱱᱩᱠᱤᱱ᱾ ᱢᱟ ᱥᱟᱱᱟᱢ ᱠᱚ ᱡᱚᱦᱟᱨ ᱜᱮ᱾ ᱟᱨ ᱱᱩᱠᱤᱱ ᱜᱮ ᱱᱟᱦᱟᱜ ᱠᱤᱪᱷᱩ ᱜᱟᱱ ᱥᱳᱥᱟᱭᱴᱤ ᱵᱟᱨᱮᱛᱮ ᱞᱟᱹᱭ ᱥᱟᱱᱟᱭᱮᱫ ᱠᱤᱱᱟ᱾ ᱛᱚ ᱢᱟᱥᱮ ᱞᱟᱹᱭ ᱛᱟᱞᱟᱝ ᱢᱮ, ᱟᱢᱟᱜ ᱩᱯᱨᱩᱢ ᱠᱚ ᱪᱮᱫ ᱞᱮᱠᱟ? ᱵᱷᱤᱭᱩᱡᱚᱨ ᱠᱚᱢᱟ ᱵᱟᱠᱚ ᱵᱟᱲᱟᱭᱟ ᱥᱮ ᱟᱢᱟᱜ ᱩᱯᱨᱩᱢ ᱪᱮᱫ, ᱤᱧ ᱜᱮᱥᱮᱧ ᱵᱟᱲᱟᱭᱟ ᱤᱧᱤᱧ ᱡᱚᱴᱟᱣ ᱠᱟᱱᱟᱢ ᱢᱮᱱᱛᱮ᱾ ᱟᱢᱟᱜ ᱢᱚᱪᱟᱛᱮ ᱢᱤᱫ ᱫᱷᱟᱣ ᱞᱟᱹᱭ ᱥᱟᱰᱮ ᱟᱸᱡᱚᱢ ᱟᱠᱚ ᱛᱟᱞᱟᱝ ᱢᱮ᱾ ᱟᱪᱪᱷᱟ, ᱴᱷᱤᱠ ᱜᱮᱭᱟ, ᱥᱟᱱᱟᱢ ᱠᱚ ᱡᱚᱦᱟᱨ ᱜᱮ᱾ ᱤᱧ ᱦᱚᱯᱚᱱ ᱦᱮᱢᱵᱨᱚᱢ, ᱟᱹᱛᱩ ᱫᱚ ᱱᱟᱦᱟᱜ ᱪᱤᱨᱜᱟᱹᱞ ᱰᱤᱦᱤ ᱠᱟᱱᱟ᱾ ᱟᱨ ᱡᱟᱦᱟᱸ ᱜᱮ ᱱᱟᱦᱟᱜ ᱱᱩᱭ ᱫᱚ ᱵᱤᱡᱩ ᱫᱚ ᱦᱩᱭᱩᱜ ᱠᱟᱱᱟᱭ ᱟᱹᱰᱤ ᱢᱟᱨᱟᱝ ᱡᱚᱴᱟᱣ ᱠᱟᱱᱟᱭ, ᱟᱹᱰᱤ ᱢᱟᱨᱮ ᱡᱚᱴᱟᱣ ᱠᱟᱱᱟᱭ, ᱩᱱᱫᱤᱱ ᱠᱷᱚᱱ ᱜᱮᱞᱤᱧ ᱨᱚᱯᱚᱲ ᱵᱟᱲᱟᱜ ᱜᱮᱭᱟ᱾ ᱟᱡᱟᱜ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ, ᱱᱚᱜᱼᱚᱭ ᱱᱟᱦᱟᱜ ᱡᱟᱦᱟᱸ ᱫᱩᱣᱟᱨᱟ ᱛᱮ ᱤᱧ ᱱᱟᱦᱟᱜ ᱯᱮ ᱧᱮᱞ ᱫᱟᱲᱮᱭᱟᱹᱧ ᱠᱟᱱ ᱛᱟᱵᱚᱱᱟ᱾ ᱛᱚ ᱟᱹᱰᱤ ᱢᱟᱲᱟᱝ ᱠᱷᱚᱱ ᱜᱮ ᱢᱤᱫ ᱨᱚᱯᱚᱲ ᱛᱟᱦᱮᱸ ᱠᱟᱱᱟ ᱡᱮ ᱵᱟᱝᱟ ᱢᱤᱫᱴᱮᱱ ᱡᱮᱦᱮᱛᱩ ᱞᱟᱭᱤᱯᱷ ᱨᱮ ᱡᱟᱦᱟᱱᱟᱜ ᱢᱤᱫᱴᱮᱱ ᱪᱤᱠᱟᱹ ᱦᱩᱭᱩᱜᱚᱜᱼᱟ, ᱚᱱᱠᱟ ᱞᱟᱭᱤᱯᱷ ᱨᱮ ᱡᱟᱦᱟᱸ ᱪᱮᱫ ᱪᱤᱠᱟᱹ ᱦᱩᱭᱩᱜ ᱢᱟᱱᱮ ᱫᱚ ᱪᱮᱫ, ᱟᱹᱞᱤᱧ ᱵᱟᱦᱨᱮ ᱠᱚ ᱥᱮᱫ ᱦᱚᱸᱞᱤᱧ ᱪᱟᱞᱟᱣ ᱵᱟᱲᱟ ᱟᱠᱟᱱᱟ, ᱟᱹᱰᱤ ᱜᱟᱱ ᱞᱤᱧ ᱥᱴᱨᱟᱜᱚᱞ ᱟᱠᱟᱫᱼᱟ, ᱤᱧ ᱦᱚᱸ, ᱢᱟᱱᱮ ᱦᱚᱸ᱾ ᱛᱚ ᱡᱟᱦᱟᱸᱭ ᱜᱮ ᱢᱤᱫᱴᱮᱱ ᱡᱩᱫᱤ ᱚᱲᱟᱜ ᱨᱮ ᱛᱟᱦᱮᱸ ᱠᱚᱜᱼᱟᱭ ᱢᱤᱫᱴᱮᱱ ᱤᱱᱠᱚᱢ ᱦᱚᱲ, ᱩᱱᱤ ᱡᱩᱫᱤ ᱚᱲᱟᱜ ᱨᱮ ᱵᱟᱭ ᱛᱟᱦᱮᱱᱟ, ᱮᱱᱠᱷᱟᱱ ᱫᱚ ᱚᱲᱟᱜ ᱨᱮᱭᱟᱜ ᱡᱟᱦᱟᱸ ᱠᱤ ᱪᱚᱲᱚ ᱯᱨᱚᱪᱚᱲ ᱟᱹᱰᱤ ᱴᱷᱚᱯ ᱩᱛᱟᱹᱨᱚᱜᱼᱟ᱾ ᱛᱮᱬᱩᱠᱚᱨᱤ ᱡᱟᱦᱟᱸ ᱛᱤᱱᱟᱹᱜ ᱫᱤᱱ ᱵᱟᱦᱨᱮ ᱨᱮ ᱛᱟᱦᱮᱸ ᱵᱟᱲᱟ ᱠᱟᱛᱮ ᱟᱨᱦᱚᱸ ᱞᱤᱧ ᱦᱮᱡ ᱨᱩᱣᱟᱹᱲᱮᱱᱟ᱾ ᱦᱮᱡ ᱨᱩᱣᱟᱹᱲ ᱠᱟᱛᱮ ᱡᱟᱦᱟᱸ ᱟᱡ ᱫᱚ ᱤᱭᱩᱴᱩᱵᱽ ᱢᱤᱫᱴᱮᱱ ᱠᱨᱤᱭᱮᱴ ᱠᱮᱜᱼᱟ, ᱛᱟᱨᱯᱚᱨᱮ ᱡᱟᱦᱟᱸᱭ ᱫᱟᱬᱟ ᱵᱟᱲᱟᱭᱮᱫᱼᱟ ᱫᱤᱥᱚᱢ ᱠᱚᱨᱮ, ᱪᱮᱫ ᱠᱚᱨᱮ ᱪᱚ ᱱᱟᱦᱟᱜ ᱪᱤᱠᱟᱹᱭᱮᱫᱼᱟ ᱟᱡ, ᱚᱱᱟ ᱫᱚ ᱟᱡᱟᱜ ᱯᱟᱨᱥᱚᱱᱟᱞ ᱢᱮᱴᱟᱨ ᱠᱟᱱᱟ᱾ ᱟᱫᱚ ᱛᱮᱦᱮᱧ ᱤᱧ ᱦᱚᱦᱚ ᱟᱹᱫᱤᱧᱟ, ᱵᱟᱝᱟ ᱢᱤᱫᱴᱮᱱ ᱞᱟᱝ ᱨᱚᱯᱚᱲ ᱧᱚᱜᱚᱜᱼᱟ, ᱟᱢᱟᱜ ᱢᱚᱪᱟ ᱠᱷᱚᱱ ᱠᱤᱪᱷᱩ ᱞᱟᱹᱭ ᱧᱚᱜ ᱟᱠᱚ ᱢᱮ ᱦᱚᱲ ᱠᱚ, ᱟᱨ ᱞᱟᱹᱭ ᱥᱟᱰᱮ ᱧᱚᱜ ᱟᱠᱚ ᱢᱮ ᱡᱮ ᱪᱮᱫ ᱪᱤᱠᱟᱹᱜ ᱠᱟᱱᱟ ᱟᱵᱚᱣᱟᱜ ᱥᱳᱥᱟᱭᱴᱤ ᱵᱟᱨᱮᱛᱮ᱾ ᱟᱪᱪᱷᱟ, ᱱᱤᱛᱚᱜ ᱡᱟᱦᱟᱸ ᱧᱮᱞᱚᱜ ᱠᱟᱱᱟ ᱟᱵᱚ ᱥᱚᱢᱟᱡᱽ ᱨᱮ, ᱦᱟᱺᱰᱤ ᱯᱟᱹᱨᱣᱟᱹ ᱜᱮ ᱪᱮᱛᱟᱱ ᱪᱟᱵᱟᱭᱮᱱᱟ᱾ ᱱᱚᱣᱟ ᱵᱟᱨᱮᱛᱮ ᱱᱟᱦᱟᱜ ᱡᱮᱱᱟᱨᱮᱥᱚᱱ ᱨᱮᱱ ᱠᱚᱲᱟ ᱠᱩᱲᱤ ᱠᱚ ᱪᱮᱫ ᱵᱤᱱ ᱞᱟᱹᱭ ᱟᱠᱚ ᱛᱟᱵᱚᱱᱟ? ᱱᱟᱦᱟᱜ ᱡᱟᱦᱟᱸ ᱠᱤ ᱱᱟᱦᱟᱜ ᱛᱮᱦᱮᱧ ᱜᱟᱯᱟ ᱨᱮᱱ ᱡᱮᱱᱟᱨᱮᱥᱚᱱ, ᱟᱵᱚᱨᱮᱱ ᱡᱩᱣᱟᱹᱱ ᱱᱟᱦᱟᱜ, ᱟᱹᱜᱩᱣᱟᱹᱱ ᱡᱩᱣᱟᱹᱱ ᱡᱟᱦᱟᱸᱭ ᱠᱚ ᱵᱮᱱᱟᱜ ᱟᱠᱚ, ᱢᱟᱲᱟᱝ ᱛᱮ ᱞᱟᱦᱟ ᱛᱮᱠᱚ ᱵᱮᱱᱟᱜ ᱠᱟᱱᱟ ᱠᱚ ᱱᱟᱦᱟᱜ, ᱡᱟᱦᱟᱸ ᱠᱤ ᱱᱤᱛᱚᱜ ᱟᱵᱚᱣᱟᱜ ᱥᱳᱥᱟᱭᱴᱤ, ᱥᱟᱱᱛᱟᱲ ᱥᱳᱥᱟᱭᱴᱤ ᱟᱨ ᱵᱟᱝᱠᱷᱟᱱ ᱥᱟᱱᱛᱟᱲ ᱠᱟᱞᱪᱟᱨ ᱡᱟᱦᱟᱸ ᱢᱮᱱᱟᱜᱼᱟ, ᱩᱱᱠᱩ ᱵᱟᱠᱚ ᱧᱮᱞ ᱴᱷᱤᱠ ᱫᱟᱲᱮᱭᱟᱜ ᱠᱟᱱᱟ ᱡᱮ ᱟᱵᱚᱣᱟᱜ ᱠᱟᱞᱪᱟᱨ ᱪᱮᱫ ᱞᱮᱠᱟ ᱫᱷᱟᱨᱟᱛᱮ ᱰᱷᱚᱝᱜᱚ ᱛᱮ ᱪᱟᱹᱞᱩ ᱞᱮᱠᱷᱟᱱ ᱟᱵᱚᱣᱟᱜ ᱞᱟᱜᱟᱢ ᱛᱮ ᱟᱵᱚᱣᱟᱜ ᱠᱟᱞᱪᱟᱨ ᱴᱷᱤᱠ ᱵᱷᱟᱵᱮ ᱨᱮ ᱛᱟᱦᱮᱱᱟ, ᱟᱨ ᱵᱟᱝ ᱟᱵᱚ ᱴᱷᱤᱠ ᱫᱷᱟᱨᱟ ᱚᱱᱟ ᱵᱚ ᱵᱮᱵᱚᱦᱟᱨ ᱞᱮᱠᱷᱟᱱ ᱟᱵᱚᱣᱟᱜ ᱠᱟᱞᱪᱟᱨ ᱨᱮ ᱟᱨ ᱵᱟᱝᱠᱷᱟᱱ ᱟᱵᱚᱣᱟᱜ ᱥᱚᱢᱟᱡᱽ ᱨᱮ ᱱᱟᱥᱮᱱᱟᱜ ᱤᱯᱷᱮᱠᱴ ᱵᱟᱭ ᱦᱩᱭᱩᱜᱼᱟ, ᱚᱱᱟ ᱫᱚ ᱵᱟᱠᱚ ᱩᱭᱦᱟᱹᱨᱮᱜᱼᱟ᱾ ᱡᱟᱦᱟᱸ ᱠᱤ ᱱᱤᱛᱚᱜ ᱟᱭᱳᱼᱵᱟᱵᱟ ᱯᱩᱭᱥᱟᱹ ᱠᱚ ᱠᱷᱚᱨᱪᱚ ᱛᱮᱠᱚ ᱩᱲᱟᱹᱣᱮᱫ ᱛᱟᱠᱚᱣᱟ, ᱡᱮᱦᱮᱛᱩ ᱥᱚᱝᱥᱟᱨ ᱱᱤᱛᱚᱜ ᱥᱚᱢᱟᱡᱽ ᱠᱚ ᱵᱚᱠᱚᱞ ᱵᱚᱰᱮᱜᱼᱟ᱾ ᱡᱟᱦᱟᱸ ᱠᱤ ᱱᱤᱛᱚᱜ ᱧᱮᱞ ᱵᱤᱱ, ᱡᱟᱦᱟᱸ ᱡᱟᱛᱨᱟ ᱯᱟᱛᱟ ᱵᱤᱱ ᱪᱟᱞᱟᱣᱮᱱ, ᱟᱹᱰᱤ ᱠᱟᱹᱴᱤᱡ ᱠᱟᱹᱴᱤᱡ ᱜᱤᱫᱽᱨᱟᱹ ᱱᱟᱦᱟᱜ ᱵᱤᱱ ᱧᱮᱞ ᱠᱚᱣᱟ, ᱡᱟᱦᱟᱸ ᱠᱤ 17-18 ᱵᱚᱪᱷᱚᱨ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱚ ᱦᱩᱭᱮᱱ, ᱟᱨ ᱡᱟᱦᱟᱸ ᱛᱤᱱᱟᱹᱜ ᱠᱚᱲᱟ ᱜᱤᱫᱽᱨᱟᱹ ᱱᱟᱦᱟᱜ ᱠᱚ ᱦᱩᱭ ᱠᱟᱱᱟ, ᱩᱱᱠᱩ ᱫᱚ ᱡᱟᱹᱥᱛᱤ ᱱᱟᱦᱟᱜ ᱦᱟᱺᱰᱤ ᱵᱷᱟᱹᱴᱤ ᱥᱮᱫ ᱜᱮᱠᱚ ᱫᱟᱬᱟᱱ ᱠᱚ ᱪᱟᱞᱟᱜ ᱠᱟᱱᱟ᱾ ᱟᱨ ᱡᱟᱦᱟᱸ ᱡᱟᱛᱨᱟ ᱢᱟᱠᱚ ᱧᱮᱞᱮᱜᱼᱟ ᱠᱚ, ᱩᱱᱠᱩ ᱫᱚ ᱦᱟᱺᱰᱤ ᱵᱷᱟᱹᱴᱤ ᱥᱮᱫ ᱜᱮ ᱡᱟᱹᱥᱛᱤ ᱠᱚ ᱪᱟᱞᱟᱜ ᱠᱟᱱᱟ᱾ ᱚᱱᱛᱮ ᱨᱮ ᱦᱟᱺᱰᱤ ᱵᱷᱟᱹᱴᱤ ᱨᱮ ᱡᱟᱹᱥᱛᱤ ᱤᱱᱵᱷᱚᱞᱵᱷ ᱠᱚ ᱛᱟᱦᱮᱸ ᱠᱟᱱᱟ᱾ ᱟᱨ ᱡᱟᱦᱟᱸ ᱛᱤᱱᱟᱹᱜ ᱱᱟᱦᱟᱜ ᱠᱩᱲᱤ ᱜᱤᱫᱽᱨᱟᱹ ᱠᱚ ᱛᱟᱦᱮᱸ ᱠᱟᱱ ᱛᱟᱵᱚᱱᱟ, ᱡᱟᱦᱟᱸ ᱠᱤ 17-18 ᱵᱚᱪᱷᱚᱨ ᱠᱩᱲᱤ ᱜᱤᱫᱽᱨᱟᱹ, ᱢᱤᱫᱴᱮᱱ ᱢᱤᱫᱴᱮᱱ ᱯᱷᱳᱱ ᱠᱚ ᱥᱟᱵ ᱟᱠᱟᱣᱱᱟ, ᱡᱟᱦᱟᱸ ᱩᱱᱠᱩ ᱫᱚ ᱡᱟᱦᱟᱸ ᱠᱤ ᱤᱱᱵᱷᱚᱞᱵᱷ ᱠᱚ ᱛᱟᱦᱮᱱ ᱠᱟᱱᱟ ᱥᱳᱥᱟᱞ ᱢᱤᱰᱤᱭᱟ ᱨᱮ, ᱡᱟᱦᱟᱸ ᱠᱤ ᱯᱷᱮᱥᱵᱩᱠ ᱦᱩᱭᱮᱱ, ᱤᱭᱩᱴᱩᱵᱽ ᱦᱩᱭᱮᱱ, ᱟᱨ ᱵᱟᱝᱠᱷᱟᱱ ᱫᱚ ᱤᱱᱥᱴᱟᱜᱨᱟᱢ ᱨᱮ ᱦᱩᱭᱮᱱ, ᱡᱟᱹᱥᱛᱤ ᱫᱚ ᱤᱱᱥᱴᱟᱜᱨᱟᱢ ᱨᱮᱜᱮ᱾ ᱛᱚ ᱤᱱᱥᱴᱟᱜᱨᱟᱢ ᱦᱚᱸ ᱠᱷᱟᱨᱟᱯ ᱡᱤᱱᱤᱥ ᱦᱚᱸ ᱵᱟᱝ ᱠᱟᱱᱟ, ᱥᱳᱥᱟᱞ ᱢᱤᱰᱤᱭᱟ ᱟᱹᱰᱤ ᱵᱮᱥ ᱢᱟᱫᱽᱫᱷᱚᱢ ᱠᱟᱱᱟ, ᱡᱟᱦᱟᱸ ᱠᱤ ᱟᱵᱚ ᱱᱚᱣᱟ ᱡᱟᱦᱟᱸ ᱠᱤ ᱥᱚᱢᱟᱡᱽ ᱵᱤᱥᱚᱭ ᱦᱩᱭᱮᱱ ᱟᱨ ᱵᱟᱝᱠᱷᱟᱱ ᱟᱵᱚᱣᱟᱜ ᱠᱟᱞᱪᱟᱨ ᱵᱤᱥᱚᱭ ᱦᱩᱭᱮᱱ, ᱚᱱᱟᱨᱮ ᱟᱹᱰᱤ ᱜᱟᱱ ᱡᱤᱱᱤᱥ ᱦᱚᱸ ᱧᱮᱞ ᱠᱟᱛᱮ ᱟᱵᱚ ᱵᱚ ᱪᱮᱫ ᱫᱟᱲᱮᱭᱟᱜᱼᱟ᱾ ᱠᱤᱱᱛᱩ ᱚᱱᱟ ᱨᱮᱱᱟᱜ ᱩᱞᱴᱟᱹ ᱩᱱᱠᱩ ᱠᱚ ᱧᱮᱞᱮᱫᱼᱟ, ᱚᱨᱛᱷᱟᱛ ᱢᱟᱱᱮ ᱟᱠᱚ ᱪᱮᱫ ᱠᱚ ᱵᱩᱡᱷᱟᱹᱣᱮᱫᱼᱟ, ᱤᱧ ᱫᱩᱧ ᱯᱷᱮᱢᱚᱥᱚᱜ ᱢᱟ, ᱟᱨ ᱵᱟᱝᱠᱷᱟᱱ ᱠᱤᱪᱷᱩᱴᱟ ᱱᱚᱰᱮ ᱤᱧ ᱡᱟᱦᱟᱸ ᱞᱮᱠᱟᱱᱟᱜ ᱡᱤᱱᱤᱥ ᱠᱨᱤᱭᱮᱴ ᱠᱟᱛᱮ ᱤᱧ ᱱᱟᱥᱮᱱᱟᱜ ᱫᱷᱟᱨᱟ ᱦᱚᱲ ᱠᱚ ᱵᱟᱲᱟᱭᱤᱧ ᱢᱟ᱾ ᱥᱚᱢᱟᱡᱽ ᱵᱤᱥᱚᱭ ᱫᱚ ᱚᱸᱰᱮ ᱱᱟᱥᱮᱱᱟᱜ ᱫᱷᱟᱨᱟ ᱵᱟᱠᱚ ᱞᱟᱹᱭ ᱫᱟᱲᱮᱭᱟᱜᱼᱟ ᱡᱮ ᱟᱵᱚᱣᱟᱜ ᱥᱚᱢᱟᱡᱽ ᱨᱮ ᱪᱮᱫ ᱦᱩᱭᱩᱜ ᱠᱟᱱᱟ᱾ ᱟᱨ ᱵᱟᱝᱠᱷᱟᱱ ᱱᱚᱣᱟ ᱡᱟᱦᱟᱸ ᱠᱤ ᱥᱚᱢᱟᱡᱽ ᱟᱵᱚ ᱡᱟᱦᱟᱸ ᱞᱮᱠᱟᱭ ᱫᱟᱹᱲ ᱟᱠᱟᱫ ᱫᱚ, ᱱᱤᱛᱚᱜ ᱡᱚᱛᱚ ᱦᱚᱲ ᱵᱚ ᱵᱟᱲᱟᱭᱟ, ᱧᱮᱞᱮᱫ ᱜᱮ ᱛᱟᱵᱚᱱᱟᱯᱮ ᱪᱮᱫ ᱪᱤᱠᱟᱹᱜ ᱠᱟᱱᱟ ᱟᱵᱚᱣᱟᱜ ᱥᱚᱢᱟᱡᱽ ᱨᱮ, ᱩᱱᱠᱩ ᱱᱟᱥᱮᱱᱟᱜ ᱚᱱᱟ ᱨᱮᱫᱚ ᱜᱩᱨᱩᱛᱛᱚ ᱫᱚ ᱵᱟᱠᱚ ᱮᱢᱮᱜᱼᱟ᱾ ᱟᱪᱪᱷᱟ, ᱱᱤᱛᱚᱜ ᱢᱟ ᱥᱤᱡᱤᱱ ᱪᱟᱹᱞᱩ ᱟᱠᱟᱱᱟ, ᱡᱟᱛᱨᱟ ᱯᱟᱛᱟ ᱥᱤᱡᱤᱱ᱾ ᱡᱟᱦᱟᱸ ᱡᱟᱛᱨᱟ ᱯᱟᱛᱟ ᱜᱮ ᱪᱟᱞᱟᱜ ᱢᱮ, ᱦᱟᱺᱰᱤ ᱯᱟᱹᱨᱣᱟᱹ ᱫᱚᱠᱟᱱ ᱫᱚ ᱯᱩᱭᱞᱩ ᱨᱮᱜᱮ ᱠᱚ, ᱢᱟᱱᱮ ᱠᱚ ᱫᱚᱠᱟᱱ ᱠᱟᱜᱼᱟ ᱠᱚ᱾ ᱢᱟᱱᱮ ᱜᱚᱴᱟ ᱮᱥᱳᱥᱤᱭᱮᱥᱚᱱ ᱜᱮ ᱩᱱᱠᱩ ᱪᱟᱱᱥ ᱠᱚ ᱮᱢᱟ ᱠᱚ ᱠᱟᱱᱟ ᱡᱮ ᱱᱚᱰᱮ ᱟᱯᱮ ᱯᱮ ᱦᱟᱺᱰᱤ ᱵᱷᱟᱹᱴᱤ ᱫᱟᱲᱮᱭᱟᱜᱼᱟ, ᱯᱟᱹᱣᱨᱟᱹ ᱵᱷᱟᱹᱴᱤ ᱫᱟᱲᱮᱭᱟᱜᱼᱟ, ᱛᱟᱥ ᱠᱷᱮᱞ ᱯᱮ ᱤᱭᱟᱹ ᱫᱟᱲᱮᱭᱟᱜᱼᱟ, ᱡᱩᱣᱟᱹ ᱠᱷᱮᱞ ᱤᱛᱭᱟᱫᱤ ᱤᱛᱭᱟᱫᱤ᱾ ᱚᱱᱟ ᱠᱚ ᱪᱮᱛᱟᱱ ᱨᱮ ᱛᱤᱱᱟᱹᱜ ᱜᱟᱱ ᱤᱯᱷᱮᱠᱴ ᱯᱟᱲᱟᱜ ᱠᱟᱱᱟ ᱟᱵᱚ ᱥᱚᱢᱟᱡᱽ ᱨᱮ? ᱱᱚᱣᱟ ᱫᱚ ᱟᱹᱰᱤ ᱵᱮᱥ ᱠᱩᱠᱞᱤ ᱠᱟᱱᱟ ᱟᱨ ᱟᱹᱰᱤ ᱢᱟᱨᱟᱝ ᱤᱯᱷᱮᱠᱴ ᱟᱹᱰᱤ ᱡᱳᱨ ᱯᱟᱲᱟᱜ ᱠᱟᱱ ᱜᱮᱭᱟ᱾ ᱚᱱᱟ ᱨᱮᱱᱟᱜ ᱠᱟᱨᱚᱱ ᱦᱩᱭᱩᱜ ᱠᱟᱱᱟ ᱡᱟᱦᱟᱸ ᱠᱤ ᱟᱵᱚ ᱮᱥᱳᱥᱤᱭᱮᱥᱚᱱ ᱨᱮᱱᱟᱜ ᱠᱚ ᱚᱨᱜᱟᱱᱟᱭᱤᱡᱽ ᱮᱫ ᱛᱟᱵᱚᱱᱟ, ᱡᱟᱦᱟᱸ ᱠᱤ ᱡᱟᱦᱟᱸ ᱟᱠᱚ ᱯᱷᱟᱠᱟ ᱠᱚᱨᱮ ᱦᱩᱭᱩᱜᱚᱜ ᱠᱟᱱᱟ, ᱟᱨ ᱵᱟᱝᱠᱷᱟᱱ ᱞᱟᱦᱟ ᱛᱮ ᱱᱟᱦᱟᱜ ᱡᱟᱦᱟᱸ ᱡᱟᱛᱨᱟ ᱠᱚ ᱦᱩᱭᱩᱜᱚᱜ ᱠᱟᱱᱟ ᱱᱟᱦᱟᱜ, ᱚᱱᱟ ᱠᱚᱨᱮ ᱧᱮᱞ ᱠᱚᱵᱤᱱ ᱦᱟᱺᱰᱤ ᱵᱷᱟᱹᱴᱤ ᱟᱨ ᱯᱟᱹᱨᱣᱟᱹ ᱵᱷᱟᱹᱴᱤ ᱜᱮ ᱦᱚᱲ ᱜᱮ ᱡᱟᱹᱥᱛᱤ ᱠᱚ ᱧᱟᱢᱚᱜ ᱠᱟᱱᱟ, ᱟᱨ ᱩᱱᱠᱩ ᱦᱚᱲ ᱜᱮ ᱡᱟᱹᱥᱛᱤ ᱠᱚ ᱪᱟᱞᱟᱜ ᱠᱟᱱᱟ᱾ ᱟᱨ ᱧᱮᱞ ᱢᱟᱠᱚ ᱧᱮᱞᱮᱜᱼᱟ ᱠᱚ ᱥᱮ ᱵᱟᱝᱟ, ᱚᱱᱟ ᱢᱟ ᱫᱩᱥᱨᱟᱹ ᱠᱟᱛᱷᱟ, ᱠᱤᱱᱛᱩ ᱦᱟᱺᱰᱤ ᱯᱟᱹᱣᱨᱟᱹ ᱨᱮ ᱟᱹᱰᱤ ᱜᱟᱱ ᱚᱸᱰᱮ ᱠᱚ ᱡᱚᱵᱮᱜ ᱠᱟᱱᱟ᱾ ᱚᱨᱛᱷᱟᱛ ᱚᱸᱰᱮ ᱡᱚᱠᱷᱚᱱ ᱡᱟᱦᱟᱸ ᱱᱟᱦᱟᱜ ᱠᱚ ᱚᱱᱟ ᱮᱥᱳᱥᱤᱭᱮᱥᱚᱱ ᱨᱮ ᱡᱟᱦᱟᱸᱭ ᱚᱨᱜᱟᱱᱟᱭᱤᱡᱽ ᱮᱫᱼᱟ ᱠᱚ, ᱥᱚᱢᱯᱟᱫᱚᱠ ᱠᱚ, ᱯᱨᱮᱥᱤᱰᱮᱱᱴ ᱠᱚ ᱦᱩᱭᱮᱱ, ᱩᱱᱠᱩ ᱚᱱᱟ ᱡᱤᱱᱤᱥ ᱟᱵᱚᱣᱟᱜ ᱦᱟᱺᱰᱤ ᱯᱟᱹᱣᱨᱟᱹ ᱠᱚ ᱯᱨᱚᱢᱳᱴᱮᱜᱼᱟ᱾ ᱪᱮᱫᱟᱜ ᱥᱮ ᱚᱱᱟ ᱠᱷᱟᱹᱛᱤᱨ ᱛᱮ ᱩᱱᱠᱩ ᱠᱚ ᱦᱤᱡᱩᱜ ᱠᱟᱱᱟ ᱦᱟᱺᱰᱤ ᱯᱟᱹᱣᱨᱟᱹ ᱵᱮᱯᱟᱨ ᱠᱚ᱾ ᱩᱱᱠᱩ ᱡᱩᱫᱤ ᱠᱚ ᱢᱟᱱᱟ ᱠᱮᱭᱟ ᱠᱷᱟᱱ ᱫᱚ ᱚᱸᱰᱮ ᱫᱚ ᱩᱱᱠᱩ ᱵᱮᱯᱟᱨᱤ ᱦᱩᱱᱟᱹᱝ ᱵᱟᱠᱚ ᱦᱮᱡ ᱠᱚᱜᱼᱟ, ᱦᱟᱺᱰᱤ ᱯᱟᱹᱣᱨᱟᱹ ᱫᱚᱠᱟᱱ ᱵᱟᱝ ᱦᱩᱭ ᱠᱚᱜᱼᱟ᱾ ᱦᱳᱭ, ᱡᱟᱦᱟᱸ ᱠᱤ ᱱᱟᱦᱟᱜ ᱩᱱᱠᱩ ᱥᱚᱢᱯᱟᱫᱚᱠ ᱠᱚ, ᱯᱨᱮᱥᱤᱰᱮᱱᱴ ᱢᱮᱱᱟᱜ ᱠᱚᱣᱟ, ᱩᱱᱠᱩ ᱚᱱᱟ ᱡᱤᱱᱤᱥ ᱚᱸᱰᱮ ᱠᱚ ᱯᱨᱚᱢᱳᱴᱮᱜᱼᱟ᱾ ᱚᱨᱛᱷᱟᱛ ᱢᱟᱱᱮ ᱩᱱᱠᱩ ᱠᱚ ᱢᱮᱱᱟ, "ᱴᱷᱤᱠ ᱜᱮᱭᱟ, ᱟᱞᱮ ᱮᱥᱳᱥᱤᱭᱮᱥᱚᱱ ᱨᱮᱫᱚ ᱱᱚᱣᱟ ᱠᱚ ᱪᱟᱹᱞᱩᱜ ᱜᱮᱭᱟ", ᱟᱨ ᱚᱸᱰᱮ ᱠᱷᱚᱱ ᱩᱱᱠᱩ ᱠᱤᱪᱷᱩᱴᱟ ᱯᱩᱭᱥᱟᱹ ᱠᱚ ᱧᱟᱢᱮᱜᱼᱟ᱾ ᱯᱩᱭᱥᱟᱹ ᱠᱚ ᱧᱟᱢᱮᱜᱼᱟ, ᱚᱨᱛᱷᱟᱛ ᱩᱱᱠᱩ ᱵᱟᱠᱚ ᱵᱩᱡᱷᱟᱹᱣ ᱫᱟᱲᱮᱭᱟᱜ ᱠᱟᱱᱟ ᱠᱤᱪᱷᱩ ᱯᱩᱭᱥᱟᱹ ᱠᱷᱟᱹᱛᱤᱨ ᱛᱮ ᱟᱵᱚᱣᱟᱜ ᱚᱸᱰᱮ ᱥᱚᱢᱟᱡᱽ ᱨᱮ ᱛᱤᱱᱟᱹᱜ ᱤᱯᱷᱮᱠᱴ ᱯᱟᱲᱟᱜ ᱠᱟᱱᱟ᱾ ᱢᱮᱱᱫᱚ ᱡᱟᱦᱟᱸ ᱠᱤ ᱢᱚᱱᱮ ᱠᱚᱨᱚ ᱩᱱᱠᱩ ᱠᱚ ᱚᱨᱜᱟᱱᱟᱭᱤᱡᱽ ᱠᱮᱜᱼᱟ, ᱚᱱᱟ ᱵᱷᱤᱛᱤᱨ ᱨᱮᱠᱚ ᱦᱮᱡ ᱮᱱᱟ ᱠᱚ 100 ᱡᱚᱱ ᱠᱤ 15, 100 ᱡᱚᱱ ᱠᱤᱝᱵᱟ 50 ᱡᱚᱱ ᱦᱟᱺᱰᱤ ᱵᱷᱟᱹᱴᱤ ᱠᱚᱠᱚ ᱦᱮᱡ ᱮᱱᱟ᱾ ᱦᱮᱡ ᱮᱱᱟ ᱠᱚ, ᱩᱱᱠᱩ ᱴᱷᱮᱱ ᱛᱤᱱᱟᱹᱜ ᱯᱩᱭᱥᱟᱹ ᱠᱚ ᱧᱟᱢᱮᱜᱼᱟ? ᱡᱟᱦᱟᱸ ᱠᱤ ᱮᱥᱳᱥᱤᱭᱮᱥᱚᱱ ᱮ ᱧᱟᱢ ᱠᱮᱜᱼᱟ 500, 1000, ᱵᱟᱠᱷᱟᱱᱮ ᱧᱟᱢ ᱠᱮᱜᱼᱟ 500, 1000 ᱵᱷᱤᱛᱤᱨ ᱨᱮ ᱡᱟᱦᱟᱸ ᱛᱤᱱᱟᱹᱜ 500, 1000 ᱡᱚᱱ ᱟᱨᱦᱚᱸ ᱠᱚ ᱪᱟᱞᱟᱣ ᱠᱟᱱᱟ ᱱᱟᱦᱟᱜ ᱚᱸᱰᱮ ᱠᱚ ᱡᱟᱛᱨᱟ ᱧᱮᱞ, ᱩᱱᱠᱩ ᱢᱮᱠᱥᱤᱢᱟᱢ ᱟᱫᱷᱟ ᱯᱟᱨᱥᱮᱱᱴ ᱦᱚᱲ ᱫᱚ ᱱᱟᱦᱟᱜ ᱵᱩᱞ ᱠᱟᱛᱮ ᱠᱚ ᱦᱤᱡᱩᱜ ᱠᱟᱱ ᱛᱟᱵᱚᱱᱟ᱾ ᱵᱩᱞ ᱠᱟᱛᱮ ᱠᱚ ᱦᱤᱡᱩᱜ ᱠᱟᱱᱟ᱾ ᱵᱩᱞ ᱠᱟᱛᱮ ᱠᱚ ᱦᱤᱡᱩᱜ ᱠᱟᱱᱟ᱾ ᱪᱮᱫ ᱞᱮᱠᱟ ᱨᱮᱠᱚ ᱵᱩᱞ ᱮᱱᱟ? ᱡᱟᱦᱟᱸ ᱠᱤ ᱚᱸᱰᱮ ᱱᱟᱦᱟᱜ ᱚᱨᱜᱟᱱᱟᱭᱤᱡᱽ ᱟᱠᱟᱫ ᱡᱟᱦᱟᱸ ᱮᱥᱳᱥᱤᱭᱮᱥᱚᱱ, ᱩᱱᱤ ᱚᱱᱟ ᱡᱤᱱᱤᱥ ᱚᱸᱰᱮ ᱯᱨᱚᱢᱳᱴ ᱦᱚᱪᱚ ᱟᱠᱟᱫ᱾ ᱚᱱᱟ ᱠᱷᱟᱹᱛᱤᱨ ᱥᱮ ᱱᱩᱠᱩ ᱧᱮᱧᱮᱞᱤᱭᱟᱹ ᱦᱚᱲ ᱠᱚ ᱪᱟᱞᱟᱣᱮᱱ ᱛᱮ ᱚᱸᱰᱮ ᱦᱟᱺᱰᱤ ᱯᱟᱹᱣᱨᱟᱹ ᱠᱚ ᱧᱩ ᱠᱮᱫ ᱛᱮᱠᱚ ᱦᱮᱡ ᱮᱱᱟ, ᱵᱟᱠᱷᱟᱱ ᱧᱟᱢ ᱠᱮᱭᱟ ᱠᱚ ᱚᱠᱟᱨᱮ? ᱵᱟᱠᱚ ᱧᱟᱢ ᱠᱮ ᱜᱮᱭᱟ ᱠᱚ ᱦᱩᱱᱟᱹᱝ᱾ ᱡᱩᱫᱤ ᱚᱱᱟ ᱡᱤᱱᱤᱥ ᱦᱚᱸ ᱚᱸᱰᱮ ᱵᱟᱭ ᱛᱟᱦᱮᱸ ᱠᱚᱜᱼᱟ, ᱛᱟᱦᱚᱞᱮ ᱠᱷᱟᱱ ᱫᱚ ᱩᱱᱠᱩ ᱵᱟᱠᱚ ᱧᱟᱢ ᱠᱮᱭᱟ ᱠᱚ, ᱚᱱᱟ ᱡᱤᱱᱤᱥ ᱵᱟᱠᱚ ᱤᱭᱩᱡᱽ ᱫᱟᱲᱮᱭᱟᱜᱼᱟ ᱠᱚ᱾ ᱦᱳᱭ, ᱚᱸᱰᱮ ᱟᱨᱟᱢ ᱥᱮ ᱵᱮᱥ ᱨᱮᱠᱚ ᱛᱟᱦᱮᱸ ᱫᱟᱲᱮᱭᱟᱜᱼᱟ᱾ ᱠᱤᱪᱷᱤ ᱡᱟᱛᱨᱟ ᱯᱟᱛᱟ ᱠᱚ ᱧᱮᱞ ᱠᱟᱛᱮ ᱠᱚ ᱦᱮᱡ ᱨᱩᱣᱟᱹᱲ ᱠᱚᱜ ᱜᱮᱭᱟ ᱠᱚ ᱦᱩᱱᱟᱹᱝ᱾ ᱠᱤᱱᱛᱩ ᱱᱚᱜᱼᱚ ᱱᱟ ᱡᱮ ᱡᱟᱦᱟᱸ ᱛᱤᱱᱟᱹᱜ ᱮᱥᱳᱥᱤᱭᱮᱥᱚᱱ ᱟᱵᱚ ᱵᱚ ᱚᱨᱜᱟᱱᱟᱭᱤᱡᱽ ᱮᱜᱼᱟ, ᱟᱨ ᱵᱟᱝᱠᱷᱟᱱ ᱫᱚ ᱡᱟᱛᱨᱟ ᱦᱚᱪᱚᱭᱮᱫ ᱠᱚᱣᱟ, ᱯᱟᱛᱟ ᱦᱚᱪᱚᱭᱮᱫ ᱠᱚᱣᱟ ᱵᱚᱱ, ᱯᱷᱩᱴᱵᱚᱞ ᱦᱩᱭᱩᱜᱚᱜ ᱠᱟᱱᱟ, ᱛᱚ ᱱᱚᱰᱮ ᱱᱟᱥᱮᱱᱟᱜ ᱧᱮᱞᱚᱜᱚᱜ ᱠᱟᱱᱟ ᱟᱵᱚ ᱤᱫᱤ ᱠᱟᱛᱮ ᱜᱮ ᱱᱟᱥᱮᱱᱟᱜ ᱥᱚᱢᱟᱡᱽ ᱨᱮ ᱤᱯᱷᱮᱠᱴ ᱦᱚᱸ ᱦᱤᱡᱩᱜ ᱠᱟᱱᱟ᱾ ᱚᱨᱛᱷᱟᱛ ᱢᱟᱱᱮ ᱟᱵᱚ ᱡᱮ ᱱᱚᱣᱟ ᱠᱚ ᱡᱤᱱᱤᱥ ᱵᱚ ᱯᱨᱚᱢᱳᱴᱮᱫ ᱠᱷᱟᱹᱛᱤᱨ ᱟᱵᱚᱨᱮᱱ ᱟᱭᱳᱼᱵᱟᱵᱟ ᱟᱨ ᱵᱟᱝᱠᱷᱟᱱ ᱫᱚ ᱵᱟᱹᱵᱩ ᱫᱟᱹᱭ ᱡᱟᱦᱟᱸᱭ ᱠᱚ ᱢᱮᱱᱟᱜ ᱠᱚᱣᱟ, ᱱᱤᱛᱚᱜ ᱢᱟ ᱠᱩᱲᱤ ᱜᱤᱫᱽᱨᱟᱹ ᱦᱚᱸᱠᱚ ᱧᱩᱭᱮᱫ ᱜᱮᱭᱟ ᱦᱟᱺᱰᱤ ᱯᱟᱹᱨᱣᱟᱹ᱾ ᱱᱟᱦᱟᱜ ᱡᱮᱱᱟᱨᱮᱥᱚᱱ ᱱᱟᱦᱟᱜ ᱡᱮᱱᱟᱨᱮᱥᱚᱱ ᱱᱚᱜᱼᱚᱭ ᱱᱟᱜ ᱦᱚᱞᱟ ᱢᱟᱦᱫᱮᱨ ᱯᱮ ᱧᱮᱞ ᱞᱮᱜᱮ ᱛᱟᱵᱚᱱᱟ, ᱦᱚᱞᱟ ᱢᱟᱦᱫᱮᱨ ᱨᱮᱱᱟᱜ ᱵᱷᱟᱭᱨᱟᱞ ᱵᱷᱤᱰᱤᱭᱳ ᱯᱮ ᱧᱮᱞ ᱞᱮᱜᱮ ᱛᱟᱵᱚᱱᱟ, ᱥᱟᱠᱟ ᱞᱟᱠᱟ ᱠᱮᱜᱼᱟ ᱠᱚ᱾ ᱦᱳᱭ᱾ ᱦᱳᱭ ᱥᱮ ᱵᱟᱝᱟ? ᱧᱮᱞ ᱠᱮᱜᱼᱟ ᱯᱮ, ᱩᱱᱠᱩ ᱦᱚᱸ ᱠᱩᱲᱤ ᱦᱚᱯᱚᱱ ᱜᱮ ᱛᱟᱵᱚᱱᱟ, ᱟᱵᱚᱨᱮᱱ ᱵᱚᱭᱦᱟ ᱠᱟᱱ ᱜᱮᱭᱟ, ᱚᱠᱚᱭ ᱟᱫᱚᱢ ᱫᱩᱥᱤᱭᱟ, ᱚᱠᱚᱭᱮᱢ ᱢᱮᱛᱟᱭᱟ? ᱟᱵᱚ ᱜᱮ ᱚᱱᱟ ᱡᱤᱱᱤᱥ ᱵᱚ ᱯᱨᱚᱢᱳᱴ ᱠᱟᱜᱼᱟ ᱟᱨ ᱟᱵᱚᱨᱮᱱ ᱦᱚᱲ ᱜᱮᱠᱚ ᱧᱩᱭᱮᱫ ᱛᱮ ᱟᱵᱚ ᱟᱨᱚ ᱯᱩᱬᱤ ᱟᱵᱚ ᱵᱚ ᱢᱮᱱᱮᱫᱼᱟ ᱪᱮᱫ ᱟᱵᱚᱨᱮᱱ ᱦᱚᱲ ᱜᱮ ᱥᱚᱢᱟᱡᱽ ᱠᱚ ᱠᱷᱟᱨᱟᱯᱮᱜᱼᱟ᱾ ᱟᱨᱮ ᱵᱷᱟᱹᱭ, ᱟᱵᱚ ᱜᱮ ᱱᱚᱰᱮ ᱵᱚ ᱪᱤᱱᱛᱟᱹᱭ ᱢᱟ ᱱᱟᱥᱮ ᱫᱷᱟᱨᱟ ᱛᱮ, ᱴᱷᱤᱠ ᱫᱷᱟᱨᱟ ᱧᱚᱜ ᱵᱚ ᱩᱭᱦᱟᱹᱨ ᱢᱟ᱾ ᱯᱨᱚᱢᱳᱴ ᱦᱚᱲ ᱟᱵᱚ ᱠᱟᱱ ᱜᱮᱭᱟ ᱵᱚ, ᱧᱩ ᱦᱚᱲ ᱦᱚᱸ ᱟᱵᱚ ᱠᱟᱱ ᱜᱮᱭᱟ ᱵᱚ, ᱟᱨᱦᱚᱸ ᱛᱟᱭᱚᱢ ᱛᱮ ᱪᱮᱫ ᱵᱚ ᱢᱮᱱᱟ, ᱵᱟᱝ ᱟᱵᱚᱣᱟᱜ ᱥᱚᱢᱟᱡᱽ ᱫᱚ ᱵᱚᱠᱚᱞ ᱵᱚᱰᱮᱜ ᱠᱟᱱᱟ ᱟᱨ ᱟᱵᱚᱣᱟᱜ ᱢᱟᱱᱮ ᱟᱵᱚ ᱫᱚ ᱵᱟᱵᱚ ᱜᱨᱳ ᱫᱟᱲᱮᱭᱟᱜ ᱠᱟᱱᱟ, ᱟᱵᱚᱣᱟᱜ ᱥᱚᱢᱟᱡᱽ ᱢᱟᱱᱮ ᱵᱟᱵᱚ ᱪᱮᱛᱟᱱ ᱛᱮ ᱵᱟᱵᱚ ᱤᱫᱤ ᱨᱟᱠᱟᱵ ᱫᱟᱲᱮᱭᱟᱜ ᱠᱟᱱᱟ᱾ ᱚᱠᱟᱛᱮ ᱦᱩᱭᱩᱜᱚᱜᱼᱟ, ᱪᱮᱫ ᱞᱮᱠᱟᱛᱮ? ᱟᱵᱚ ᱜᱮ ᱢᱩᱬᱩ ᱦᱚᱲ ᱵᱚ, ᱟᱵᱚ ᱠᱟᱱᱟ ᱵᱚ᱾ ᱟᱵᱚ ᱜᱮᱵᱚ ᱡᱮᱛᱮ ᱞᱮᱠᱟᱭᱮᱫᱼᱟ᱾ ᱱᱚᱰᱮ ᱫᱚ ᱚᱠᱚᱭ ᱦᱚᱸ ᱡᱮ ᱵᱟᱦᱨᱮ ᱦᱚᱲ ᱦᱮᱡ ᱠᱟᱛᱮ ᱱᱚᱰᱮ ᱫᱚ ᱟᱢᱟᱜ ᱥᱚᱢᱟᱡᱽ ᱨᱮᱫᱚ ᱡᱮ ᱱᱚᱣᱟ ᱱᱚᱝᱠᱟ ᱜᱷᱚᱴᱟᱜ ᱠᱟᱱᱟ, ᱦᱟᱱᱟ ᱱᱚᱝᱠᱟ ᱜᱷᱚᱴᱟᱜ ᱠᱟᱱᱟ, ᱚᱱᱟ ᱫᱚ ᱠᱮᱵᱮ ᱵᱟᱝ ᱦᱩᱭᱩᱜᱚᱜ ᱠᱟᱱᱟ᱾ ᱡᱟᱦᱟᱸ ᱜᱮ ᱡᱟᱛᱨᱟ ᱯᱟᱛᱟ ᱦᱩᱭᱮᱱ, ᱵᱚᱞ ᱮᱱᱮᱡ ᱦᱩᱭᱮᱱ, ᱛᱚ ᱦᱟᱺᱰᱤ ᱯᱟᱹᱨᱣᱟᱹ ᱫᱚᱠᱟᱱ, ᱤᱧ ᱦᱚᱞᱟ ᱢᱟᱦᱫᱮᱨ ᱜᱮ ᱟᱹᱰᱤᱜᱟᱱ ᱡᱟᱭᱜᱟᱧ ᱫᱟᱬᱟ ᱠᱮᱜᱼᱟ ᱵᱚᱞ ᱮᱱᱮᱡ ᱦᱚᱸ᱾ ᱟᱨ ᱚᱸᱰᱮ ᱱᱚᱝᱠᱟ ᱦᱚᱸᱠᱚ ᱮᱞᱟᱣᱩᱱᱥᱟ, ᱡᱟᱦᱟᱸᱭ ᱵᱷᱟᱹᱴᱤ ᱵᱟᱞᱟ ᱠᱚᱯᱮ ᱦᱤᱡᱩᱜ ᱠᱟᱱ ᱛᱟᱵᱚᱱᱟ, ᱛᱚ ᱮᱥᱳᱥᱤᱭᱮᱥᱚᱱ ᱥᱟᱞᱟᱜ ᱡᱳᱜᱟᱡᱳᱜᱽ ᱠᱟᱛᱮ ᱟᱯᱮ ᱵᱷᱟᱹᱴᱤ ᱫᱩᱲᱩᱵ ᱛᱟᱵᱚᱱ ᱯᱮ᱾ ᱛᱟᱦᱚᱞᱮ ᱟᱯᱮ ᱢᱟᱱᱮ ᱛᱤᱱ ᱢᱟᱨᱟᱝ ᱠᱨᱟᱭᱤᱢ ᱯᱮ ᱠᱟᱹᱢᱤ ᱠᱟᱱ ᱛᱟᱵᱚᱱᱟ ᱢᱟᱥᱮ? ᱢᱟᱱᱮ ᱦᱟᱺᱰᱤ ᱯᱟᱹᱨᱣᱟᱹ ᱟᱵᱚ ᱡᱟᱦᱟᱸ ᱫᱷᱚᱨᱚᱢ ᱨᱮᱭᱟᱜ, ᱫᱷᱚᱨᱚᱢ ᱨᱮ ᱢᱟᱱᱮ ᱵᱚᱸᱜᱟ ᱞᱮᱠᱟᱛᱮ ᱦᱟᱺᱰᱤ ᱵᱚ ᱧᱟᱢ ᱟᱠᱟᱫᱼᱟ, ᱚᱱᱟ ᱟᱵᱚ ᱢᱟᱱᱮ ᱵᱟᱦᱨᱮ ᱨᱮᱵᱚ ᱟᱹᱠᱷᱨᱤᱧᱮᱜᱼᱟ, ᱵᱟᱥᱮ? ᱛᱤᱱ ᱢᱟᱨᱟᱝ ᱵᱟᱡᱟᱨ ᱨᱮᱵᱚ ᱟᱹᱠᱷᱨᱤᱧᱮᱜᱼᱟ, ᱵᱟᱡᱟᱨ ᱨᱮ ᱟᱨ ᱵᱟᱠᱷᱟᱱ ᱵᱟᱦᱨᱮ ᱨᱮ᱾ ᱚᱱᱟ ᱤᱫᱤ ᱠᱟᱛᱮ ᱛᱮ ᱠᱤᱪᱷᱩᱴᱟ ᱫᱤᱠᱩ ᱪᱷᱟᱹᱛᱤᱠ ᱦᱚᱸ ᱟᱵᱚ ᱠᱚ ᱪᱷᱤ ᱛᱷᱩ ᱟᱵᱚᱱ ᱠᱟᱱᱟ᱾ ᱠᱟᱨᱚᱱ ᱟᱵᱚ ᱜᱮ, ᱟᱵᱚᱣᱟᱜ ᱵᱷᱩᱜᱚ ᱜᱮ᱾ ᱟᱵᱚᱣᱟᱜ ᱵᱷᱩᱜᱚ ᱠᱟᱱᱟ᱾ ᱧᱮᱞ ᱯᱮ, ᱟᱵᱚ ᱡᱚᱠᱷᱚᱱ ᱡᱟᱦᱟᱸ ᱥᱮᱫ ᱱᱤᱛᱚᱜ ᱡᱩᱫᱤ ᱱᱚᱣᱟ ᱱᱚᱜᱼᱚᱭ ᱱᱟᱦᱟᱜ ᱡᱟᱦᱟᱸ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱟᱦᱟᱸ ᱛᱤᱱᱟᱹᱜ ᱦᱚᱲ ᱱᱟᱦᱟᱜ ᱯᱮ ᱧᱮᱞᱮᱫ ᱛᱟᱵᱚᱱᱟ, ᱱᱚᱣᱟ ᱠᱚᱥᱪᱮᱱ ᱦᱚᱸ ᱩᱰᱩᱠᱚᱜ ᱜᱮᱭᱟ ᱡᱮ ᱵᱟᱝ ᱱᱩᱠᱤᱱ ᱦᱟᱺᱰᱤ ᱯᱟᱹᱣᱨᱟᱹ ᱵᱤᱥᱚᱭ ᱛᱮ ᱱᱚᱣᱟ ᱪᱮᱫᱟᱜ ᱠᱤᱱ ᱞᱟᱹᱭᱮᱫᱼᱟ ᱠᱤᱱ? ᱱᱚᱣᱟ ᱢᱟ ᱟᱵᱚ ᱢᱟ ᱦᱟᱺᱰᱤ ᱯᱟᱹᱣᱨᱟᱹ ᱵᱟᱠᱷᱟᱱ ᱥᱚᱢᱟᱡᱽ ᱵᱟᱭ ᱪᱟᱹᱞᱩᱜ ᱛᱟᱵᱚᱱᱟ, ᱵᱚᱸᱜᱟ ᱵᱩᱨᱩ ᱵᱟᱭ ᱪᱟᱹᱞᱩᱜᱼᱟ᱾ ᱴᱷᱤᱠ ᱜᱮᱭᱟ, ᱵᱚᱸᱜᱟ ᱵᱩᱨᱩ ᱵᱟᱠᱷᱨᱟ ᱫᱚ ᱦᱟᱺᱰᱤ ᱫᱚ ᱟᱵᱚᱣᱟᱜ ᱞᱟᱦᱟ ᱠᱷᱚᱱ ᱜᱮ ᱢᱮᱱᱟᱜ ᱟᱹᱜᱩᱣᱟ, ᱠᱤᱱᱛᱩ ᱱᱚᱜᱼᱚ ᱱᱚᱝᱠᱟ ᱡᱚ ᱩᱫᱽᱲᱟᱹ ᱵᱟᱡᱟᱨ ᱨᱮ ᱟᱹᱠᱷᱨᱤᱧ, ᱟᱨ ᱵᱟᱠᱷᱟᱱ ᱫᱚ ᱯᱟᱛᱟ ᱨᱮ ᱟᱹᱠᱷᱨᱤᱧ, ᱟᱨ ᱵᱟᱠᱷᱟᱱ ᱡᱟᱛᱨᱟ ᱨᱮ ᱟᱹᱠᱷᱨᱤᱧ, ᱟᱨ ᱵᱟᱠᱷᱟᱱ ᱯᱷᱩᱴᱵᱚᱞ ᱨᱮ ᱟᱹᱠᱷᱨᱤᱧ, ᱱᱚᱣᱟ ᱠᱚᱫᱚ ᱵᱟᱭ ᱛᱟᱦᱮᱸ ᱞᱮᱱᱟ ᱢᱟᱲᱟᱝ ᱫᱚ᱾ ᱚᱠᱚᱭ ᱡᱤᱱᱤᱥ ᱚᱱᱟᱭ ᱯᱨᱚᱢᱳᱴ ᱟᱠᱟᱫᱼᱟ? ᱟᱨ ᱡᱩᱫᱤ ᱱᱚᱰᱮ ᱠᱤᱪᱷᱩᱴᱟ ᱦᱚᱲ ᱦᱚᱸᱠᱚ ᱠᱚᱥᱪᱮᱱ ᱜᱮᱭᱟ, ᱟᱨᱮ ᱵᱟᱵᱟ, ᱟᱹᱵᱤᱱ ᱜᱮᱥᱮ ᱱᱚᱣᱟ ᱵᱤᱱ ᱢᱮᱱᱮᱫᱼᱟ, ᱛᱚᱵᱮ ᱟᱭᱳ ᱦᱚᱲ ᱠᱟᱹᱢᱤ ᱧᱟ ᱠᱚᱵᱤᱱ᱾ ᱟᱨᱮ ᱵᱟᱵᱟ, ᱚᱱᱟ ᱥᱩᱢᱩᱝ ᱛᱮᱫᱚ ᱵᱟᱝ ᱟᱹᱥᱩᱞᱟ, ᱟᱨᱦᱚᱸ ᱠᱟᱹᱢᱤ ᱢᱮᱱᱟᱜ ᱜᱮᱭᱟ, ᱫᱩᱥᱨᱟᱹ ᱠᱟᱹᱢᱤ᱾ ᱴᱟᱭᱤᱯ ᱴᱟᱭᱤᱯ ᱟᱨᱦᱚᱸ ᱚᱞᱜᱟ ᱴᱟᱭᱤᱯ ᱠᱟᱹᱢᱤ ᱢᱮᱱᱟᱜ ᱜᱮᱭᱟ, ᱵᱩᱡᱷᱟᱹᱣ᱾ ᱟᱫᱚ ᱱᱚᱣᱟ ᱦᱚᱸ ᱦᱚᱲ ᱵᱟᱯᱮ ᱵᱩᱡᱷᱟᱹᱣᱮᱫᱼᱟ ᱡᱮ ᱡᱟᱦᱟᱸᱭ ᱦᱟᱺᱰᱤ ᱯᱟᱹᱣᱨᱟᱹ ᱯᱮ ᱵᱮᱯᱟᱨᱮᱫ ᱛᱟᱵᱚᱱᱟ, ᱡᱟᱦᱟᱸᱭ ᱟᱭᱳ ᱵᱩᱦᱤᱱ ᱦᱩᱭᱮᱱ, ᱵᱟᱠᱷᱟᱱ ᱫᱟᱹᱭ ᱢᱟᱹᱭ ᱠᱚ ᱦᱩᱭᱮᱱ, ᱢᱟᱱᱮ ᱡᱟᱦᱟᱸ ᱛᱤᱱᱟᱹᱜ ᱵᱚᱭᱦᱟ, ᱠᱩᱲᱤ ᱵᱚᱭᱦᱟ ᱟᱨ ᱵᱟᱠᱷᱟᱱ ᱟᱭᱳ ᱠᱚ, ᱟᱯᱮ ᱦᱟᱺᱰᱤ ᱯᱟᱹᱣᱨᱟᱹ ᱯᱮ ᱟᱹᱠᱷᱨᱤᱧᱮᱫ ᱛᱟᱵᱚᱱᱟ, ᱱᱚᱰᱮ ᱱᱟᱥᱮᱱᱟᱜ ᱯᱮ ᱩᱭᱦᱟᱹᱨ ᱟᱠᱟᱫᱼᱟ ᱠᱤ? ᱱᱚᱣᱟ ᱦᱟᱺᱰᱤ ᱯᱟᱹᱣᱨᱟᱹ ᱚᱠᱚᱭ ᱠᱚ ᱧᱩᱭᱮᱫᱼᱟ? ᱥᱮ ᱟᱯᱮᱨᱮᱱ ᱦᱚᱯᱚᱱ ᱜᱮᱠᱚ ᱧᱩᱭᱮᱫᱼᱟ᱾ ᱡᱟᱦᱟᱸ ᱠᱤ ᱱᱟᱦᱟᱜ ᱞᱟᱹᱭ ᱞᱮᱠᱷᱟᱱ ᱫᱚ ᱟᱵᱚ ᱥᱟᱱᱛᱟᱲ ᱦᱚᱯᱚᱱ ᱢᱟᱱᱮ ᱡᱚᱛᱚ ᱦᱚᱲ ᱟᱵᱚ ᱢᱤᱫᱴᱮᱱ ᱨᱮᱱ ᱦᱚᱯᱚᱱ ᱠᱟᱱᱟ ᱵᱚ ᱟᱨ ᱢᱤᱫᱴᱮᱱ ᱮᱸᱜᱟᱛ ᱟᱯᱟᱛ ᱨᱮᱱ ᱦᱚᱯᱚᱱ ᱠᱟᱱᱟ ᱵᱚ, ᱚᱱᱠᱟ ᱵᱚ ᱵᱩᱡᱷᱟᱹᱣᱟ᱾ ᱛᱚ ᱟᱹᱵᱤᱱ ᱦᱟᱸᱜ ᱡᱟᱦᱟᱸᱭ ᱮᱸᱜᱟᱛ ᱱᱚᱰᱮ ᱡᱟᱦᱟᱸᱭ ᱦᱚᱯᱚᱱ ᱛᱟᱭ ᱱᱟᱦᱟᱜ ᱯᱟᱹᱨᱣᱟᱹᱭ ᱮᱢᱟᱫ ᱫᱮᱭᱟ, ᱩᱱᱤ ᱢᱟ ᱪᱟᱞᱟᱣ ᱠᱟᱛᱮ ᱟᱠᱚ ᱚᱲᱟᱜ ᱨᱮ ᱜᱚᱱᱰᱚᱜᱳᱲᱟᱭ ᱡᱟᱦᱟᱸ ᱪᱤᱠᱟᱹ ᱠᱮᱫ, ᱚᱱᱟ ᱢᱟ ᱫᱩᱥᱨᱟᱹ ᱠᱟᱛᱷᱟ ᱵᱟᱵᱚ ᱵᱟᱲᱟᱭᱟ᱾ ᱠᱤᱱᱛᱩ ᱟᱡᱤᱡ ᱦᱚᱯᱚᱱ ᱜᱮ ᱡᱩᱫᱤ ᱟᱡᱟᱜ ᱚᱲᱟᱜ ᱨᱮ ᱧᱩᱭᱟᱭ, ᱩᱱᱤ ᱫᱚᱭ ᱢᱮᱛᱟᱭᱟ, "ᱵᱟᱹᱵᱩ, ᱦᱟᱺᱰᱤ ᱯᱟᱹᱣᱨᱟᱹᱢ ᱧᱩᱭᱮᱫᱼᱟ ᱪᱮᱫᱟᱜ? ᱫᱟᱬᱟᱱ ᱠᱟᱱᱟᱢ ᱪᱮᱫᱟᱜ?" ᱟᱨᱮ ᱭᱳ, ᱟᱢ ᱜᱮᱢ ᱟᱹᱠᱷᱨᱤᱧᱮᱫ ᱫᱚ, ᱟᱹᱠᱷᱨᱤᱧ ᱦᱚᱲ ᱢᱟ ᱟᱢ ᱠᱟᱱᱟ᱾ ᱟᱫᱚ ᱢᱮᱱ ᱨᱮᱱᱟᱜ ᱦᱚᱠ ᱫᱚ ᱚᱠᱟ ᱴᱷᱮᱱ ᱛᱟᱢ? ᱟᱢ ᱢᱟ ᱟᱞᱮ ᱜᱮᱢ ᱮᱢᱟᱞᱮ ᱠᱟᱱᱟ ᱵᱤᱥᱚᱢ ᱢᱟ, ᱟᱫᱚ ᱟᱞᱮ ᱵᱟᱞᱮ ᱧᱩᱭ ᱛᱮᱫᱚ ᱞᱮ ᱚᱠᱟ ᱛᱮᱜᱼᱟ? ᱠᱟᱛᱷᱟ ᱦᱩᱭᱩᱜ ᱠᱟᱱᱟ ᱱᱚᱣᱟ, ᱠᱤᱱᱛᱩ ᱱᱟᱥᱮᱱᱟᱜ ᱡᱮᱱᱟᱨᱮᱥᱚᱱ ᱱᱚᱣᱟ ᱵᱚ ᱩᱭᱦᱟᱹᱨ ᱢᱟ᱾ ᱛᱚ ᱡᱮᱛᱮ ᱡᱤᱱᱤᱥ ᱜᱮ ᱡᱩᱫᱤ ᱴᱷᱤᱠ ᱫᱷᱟᱨᱟ ᱛᱮᱵᱚ ᱩᱭᱦᱟᱹᱨᱟ, ᱴᱷᱤᱠ ᱫᱷᱟᱨᱟ ᱛᱮᱵᱚ ᱧᱮᱞᱟ ᱠᱷᱟᱱ ᱡᱮᱛᱮ ᱡᱤᱱᱤᱥ ᱜᱮ ᱚᱱᱟ ᱨᱮᱱ, ᱢᱟᱱᱮ ᱚᱱᱟ ᱨᱮᱱᱟᱜ ᱥᱚᱞᱩᱥᱚᱱ ᱟᱵᱚ ᱜᱮᱵᱚ ᱵᱮᱱᱟᱣ ᱫᱟᱲᱮᱭᱟᱜᱼᱟ᱾ ᱟᱨ ᱡᱩᱫᱤ ᱱᱚᱝᱠᱟ ᱦᱟᱺᱰᱤ ᱯᱟᱹᱣᱨᱟᱹ ᱧᱩ ᱟᱛᱮ, ᱟᱨ ᱵᱟᱝᱠᱷᱟᱱ ᱫᱚ ᱟᱨᱚ ᱟᱵᱚᱨᱮᱱ ᱟᱭᱳᱼᱵᱟᱵᱟ ᱱᱚᱝᱠᱟ ᱡᱩᱫᱤ ᱦᱟᱺᱰᱤ ᱯᱟᱹᱣᱨᱟᱹ ᱠᱚ ᱵᱮᱯᱟᱨᱟ ᱠᱚ ᱪᱤᱠᱟᱹᱭᱟ, ᱚᱲᱟᱜ ᱨᱮ ᱱᱚᱝᱠᱟ ᱦᱚᱸ ᱦᱩᱭᱩᱜᱚᱜᱼᱟ ᱡᱮ ᱟᱵᱚ ᱢᱤᱫ ᱫᱤᱱ ᱦᱤᱞᱳᱜ ᱵᱟᱝ ᱢᱤᱫ ᱫᱤᱱ ᱦᱤᱞᱳᱜ ᱴᱷᱤᱠ ᱵᱟᱵᱚ ᱥᱟᱱᱛᱤ ᱫᱷᱟᱨᱟ ᱛᱮᱫᱚ ᱵᱟᱵᱚ ᱛᱟᱦᱮᱸ ᱫᱟᱲᱮᱭᱟᱜ ᱜᱮᱭᱟ᱾ ᱪᱮᱫᱟᱜ ᱥᱮ ᱦᱟᱺᱰᱤ ᱯᱟᱹᱣᱨᱟᱹ ᱱᱤᱛᱚᱜ ᱱᱚᱝᱠᱟ ᱠᱟᱱᱟ ᱡᱮ ᱱᱚᱝᱠᱟ ᱟᱵᱚ ᱱᱚᱜᱼᱚᱭ ᱦᱟᱴ ᱯᱟᱛᱟ ᱤᱛᱭᱟᱫᱤ ᱨᱮᱵᱚ ᱯᱨᱚᱢᱳᱴ ᱮᱫᱼᱟ ᱵᱚ, ᱱᱚᱣᱟ ᱠᱚ ᱡᱤᱱᱤᱥ ᱫᱚ ᱟᱹᱰᱤ ᱢᱟᱨᱟᱝ ᱵᱷᱩᱞ ᱠᱟᱱᱟ ᱤᱧᱟᱹᱜ ᱦᱤᱥᱟᱹᱵ ᱛᱮ, ᱢᱟᱱᱮ ᱤᱧᱟᱹᱜ ᱚᱯᱤᱱᱤᱭᱚᱱ ᱦᱤᱥᱟᱹᱵ ᱛᱮ᱾ ᱟᱨ ᱡᱟᱦᱟᱸᱭ ᱦᱚᱲ ᱢᱟ ᱱᱟᱦᱟᱜ ᱢᱮᱱᱟᱜ ᱠᱚᱜᱮᱭᱟ, ᱩᱱᱠᱩ ᱡᱮ ᱡᱟᱦᱟᱸ ᱨᱮᱠᱚ ᱢᱮᱱᱟ, ᱚᱱᱟ ᱫᱚ ᱟᱠᱚᱣᱟᱜ ᱠᱟᱛᱷᱟ ᱠᱟᱱᱟ᱾ ᱚᱠᱚᱭ ᱡᱟᱦᱟᱸᱭ ᱢᱤᱫ ᱦᱚᱲ ᱦᱟᱺᱰᱤ ᱯᱟᱹᱣᱨᱟᱹ ᱨᱮ ᱡᱚᱵᱮᱱ, ᱢᱟᱱᱮ ᱟᱨ ᱩᱱᱤ ᱧᱩ ᱠᱮᱫ, ᱢᱟᱱᱮ ᱩᱱᱤ ᱫᱚ ᱵᱟᱭ ᱴᱷᱤᱠᱟᱹᱭᱟ᱾ ᱡᱟᱦᱟᱸ ᱛᱤᱱᱟᱹᱜ ᱵᱮᱥ ᱦᱚᱲ ᱜᱮ ᱱᱟᱦᱟᱜ ᱟᱵᱚ ᱞᱟᱹᱭ ᱠᱮᱜᱼᱟ, ᱡᱟᱦᱟᱸᱭ ᱦᱚᱲ ᱱᱟᱦᱟᱜ ᱵᱟᱭ ᱵᱩᱞ ᱠᱚᱜ, ᱢᱟᱱᱮ ᱩᱱᱤ ᱫᱚ ᱵᱮᱥ ᱦᱚᱲ ᱜᱮ, ᱟᱨ ᱩᱱᱤ ᱫᱚ ᱵᱮᱥᱟᱜ ᱜᱮ ᱩᱭᱦᱟᱹᱨᱟ᱾ ᱡᱚᱠᱷᱚᱱ ᱵᱟᱭ ᱵᱩᱞ ᱠᱚᱜ ᱦᱟᱹᱵᱤᱡ ᱫᱚ ᱩᱱᱤ ᱫᱚ ᱵᱮᱥᱟᱜ ᱜᱮ ᱩᱭᱦᱟᱹᱨᱟᱭ, ᱟᱨ ᱵᱮᱥᱟᱜ ᱪᱤᱱᱛᱟᱹ ᱫᱷᱟᱨᱟ ᱜᱮ ᱛᱟᱦᱮᱱ ᱛᱟᱭᱟ᱾ ᱢᱤᱫ ᱫᱷᱟᱣ ᱵᱩᱞᱩᱜ ᱯᱚᱨᱮ ᱫᱚ ᱟᱡᱟᱜ ᱩᱱᱤᱭᱟᱜ ᱵᱟᱜᱚ ᱰᱷᱚᱝᱜᱚ ᱟᱨ ᱵᱟᱠᱷᱟᱱ ᱩᱭᱦᱟᱹᱨ ᱫᱷᱟᱨᱟ ᱱᱟᱥᱮᱱᱟᱜ ᱟᱹᱨᱩᱜ ᱜᱮ ᱛᱟᱭᱟ᱾ ᱚᱨᱛᱷᱟᱛ ᱡᱟᱦᱟᱸ ᱠᱤ ᱦᱟᱺᱰᱤ ᱯᱟᱹᱣᱨᱟᱹ ᱨᱮ ᱡᱟᱦᱟᱸ ᱟᱞᱠᱳᱦᱚᱞ ᱢᱮᱱᱟᱜᱼᱟ, ᱧᱮᱞ ᱠᱚᱯᱮ ᱡᱟᱦᱟᱸ ᱱᱟᱦᱟᱜ ᱡᱮᱛᱮ ᱦᱚᱲ ᱵᱚ ᱧᱮᱞᱮᱫ ᱠᱚᱜᱮᱭᱟ ᱱᱚᱣᱟ ᱴᱚᱞᱟ ᱠᱚᱨᱮ ᱟᱨ ᱵᱟᱠᱷᱟᱱ ᱫᱚ ᱡᱟᱛᱨᱟ ᱯᱟᱛᱟ ᱠᱚᱨᱮ ᱦᱚᱸ ᱢᱤᱫᱴᱟᱝ ᱢᱤᱫᱴᱟᱝ ᱦᱚᱲ ᱫᱚ ᱜᱩᱲᱫᱟᱹᱣ ᱠᱚᱜ ᱠᱟᱱᱟ ᱠᱚ ᱵᱩᱞ ᱠᱚᱛᱮ᱾ ᱧᱮᱞ ᱞᱮᱠᱷᱟᱱ ᱢᱟ ᱫᱟᱭᱟ ᱜᱮ ᱵᱩᱡᱷᱟᱹᱜ ᱠᱟᱱᱟ, ᱟᱨ ᱥᱚᱢᱟᱡᱽ ᱵᱟᱨᱮᱛᱮ ᱩᱭᱦᱟᱹᱨ ᱞᱮᱠᱷᱟᱱ ᱦᱚᱸ ᱟᱵᱚ ᱜᱮᱵᱚ ᱵᱚᱲᱦᱮᱜᱼᱟ, ᱟᱫᱚ ᱚᱠᱚᱭ ᱪᱮᱫ ᱮᱢ ᱢᱮᱛᱟᱭᱟ? ᱟᱫᱚ ᱫᱟᱭᱟ ᱦᱚᱸ ᱵᱩᱡᱷᱟᱹᱜ ᱜᱮᱭᱟ᱾ ᱟᱫᱚ ᱩᱱᱠᱩ ᱦᱚᱲ ᱠᱚ ᱱᱟᱥᱮ ᱫᱷᱟᱨᱟ ᱠᱚ ᱩᱭᱦᱟᱹᱨ ᱢᱟ᱾